ᱛᱮᱦᱮᱧ ᱥᱟᱯᱲᱟᱣ ᱟᱠᱟᱱ ᱟᱹᱫᱤᱢ ᱠᱷᱚᱨᱟ ᱱᱤᱭᱩᱡᱽ ᱯᱟᱦᱴᱟ ᱠᱷᱚᱱ BS studio ᱨᱮ ᱢᱤᱫ ᱜᱟᱞᱚᱪ᱾ ᱱᱚᱣᱟ ᱜᱟᱞᱚᱪ ᱨᱮᱫᱚ ᱥᱮᱨᱮᱧ ᱥᱤᱠᱟᱹᱨᱤᱭᱟᱹ ᱜᱚᱢᱠᱮ ᱛᱟᱹᱠᱤᱱ ᱠᱤᱱ ᱦᱮᱡ ᱥᱮᱴᱮᱨ ᱟᱠᱟᱱᱟ, ᱡᱟᱦᱟᱸᱭ ᱟᱵᱚ ᱜᱚᱴᱟ ᱜᱮᱵᱚ ᱵᱟᱲᱟᱭ ᱵᱟᱲᱟ ᱟᱠᱟᱫ ᱠᱤᱱᱟ, ᱩᱨᱩᱢ ᱵᱟᱲᱟ ᱟᱠᱟᱫ ᱠᱤᱱᱟ ᱵᱚ, ᱡᱟᱦᱟᱸᱭ ᱵᱚ ᱢᱮᱛᱟ ᱠᱤᱱ ᱵᱷᱚᱸᱡᱽ ᱠᱚᱭᱮᱞ ᱢᱚᱝᱜᱚᱞ ᱦᱟᱸᱥᱫᱟ ᱜᱚᱢᱠᱮ ᱛᱟᱹᱠᱤᱱ ᱟᱵᱚ ᱠᱚ ᱛᱟᱞᱟᱨᱮ ᱢᱮᱱᱟᱜ ᱠᱤᱱᱟ᱾ ᱫᱮᱞᱟ ᱵᱚ ᱩᱱᱠᱤᱱ ᱴᱷᱮᱱ ᱠᱷᱚᱱᱟᱜ ᱜᱮ ᱛᱮᱦᱮᱧᱟᱜ ᱵᱟᱨ ᱯᱮ ᱯᱚᱫ ᱵᱚ ᱨᱚᱯᱚᱲ ᱞᱮᱱᱜᱮ᱾ ᱜᱚᱢᱠᱮ ᱡᱚᱦᱟᱨ ᱜᱮ᱾ ᱡᱚᱦᱟᱨ ᱜᱮ᱾ ᱛᱚ ᱜᱚᱢᱠᱮ, ᱟᱹᱞᱤᱧ ᱠᱟᱹᱴᱤᱡ ᱵᱟᱲᱟᱭ ᱧᱚᱜ ᱥᱟᱱᱟᱭᱮᱫ ᱞᱤᱧᱟ, ᱟᱹᱵᱤᱱ ᱱᱚᱣᱟ ᱥᱮᱨᱮᱧ ᱨᱮ ᱟᱹᱰᱤ ᱯᱟᱹᱦᱤᱞ ᱠᱷᱚᱱᱟᱜ ᱵᱤᱱ ᱥᱮᱨᱮᱧ ᱟᱹᱜᱩ ᱟᱠᱟᱫ ᱛᱟᱵᱚᱱᱟ, ᱛᱚ ᱱᱚᱣᱟ ᱥᱮᱨᱮᱧ ᱞᱟᱭᱤᱱ ᱨᱮ ᱪᱤᱠᱟᱹ ᱛᱮᱵᱤᱱ ᱦᱮᱡ ᱮᱱᱟ, ᱚᱱᱟ ᱨᱮᱱᱟᱜ ᱠᱟᱹᱴᱤᱡ ᱵᱤᱱ ᱞᱟᱹᱭ ᱥᱚᱫᱚᱨ ᱞᱮᱠᱷᱟᱱ ᱟᱹᱰᱤ ᱱᱟᱯᱟᱭ ᱠᱚᱜᱼᱟ᱾ ᱞᱟᱹᱭᱛᱮ ᱜᱟᱱᱚᱜᱼᱟ, ᱚᱱᱟ ᱜᱤᱫᱽᱨᱟᱹ ᱠᱚᱨᱮ ᱠᱷᱚᱱ ᱜᱮ ᱥᱮᱨᱮᱧ ᱢᱟᱵᱚᱱ ᱠᱩᱥᱤᱭᱟᱜ ᱜᱮ ᱛᱟᱦᱮᱸᱫ᱾ ᱟᱫᱚ ᱥᱮᱨᱮᱧ ᱥᱮᱨᱮᱧ ᱛᱮ ᱥᱮᱨᱮᱧ ᱵᱚᱱ ᱜᱟᱱ ᱤᱫᱤ ᱠᱮᱫ ᱠᱷᱟᱱ ᱦᱚᱲ ᱦᱚᱸᱠᱚ ᱞᱟᱹᱭ ᱠᱮᱜᱼᱟ, "ᱵᱟᱝᱟ, ᱟᱢ ᱫᱚ ᱥᱮᱨᱮᱧ ᱛᱟᱵᱚᱱ ᱢᱮ᱾" ᱟᱫᱚ ᱚᱱᱟ ᱤᱫᱤ ᱠᱟᱛᱮ ᱵᱟᱹᱭ ᱵᱟᱹᱭ ᱛᱮᱵᱚᱱ ᱥᱮᱨᱮᱧ ᱤᱫᱤ ᱠᱮᱜᱼᱟ᱾ ᱟᱫᱚ ᱟᱪᱪᱷᱟ, ᱱᱚᱣᱟ ᱥᱮᱨᱮᱧ ᱞᱟᱹᱭ ᱛᱮᱵᱚ ᱦᱮᱡ ᱮᱱᱟ᱾ ᱦᱳᱭ᱾ ᱛᱚ ᱱᱚᱣᱟ ᱥᱮᱨᱮᱧ ᱡᱮᱛᱮ ᱵᱚ ᱟᱨᱟᱢᱵᱷᱚ ᱠᱮᱜᱼᱟ, ᱱᱚᱣᱟ ᱥᱮᱨᱮᱧ ᱯᱩᱭᱞᱩ ᱥᱮᱨᱮᱧ ᱞᱮᱠᱟ ᱛᱮᱫᱚ ᱚᱠᱟ ᱵᱚ ᱥᱮᱨᱮᱧ ᱞᱮᱫ ᱛᱟᱵᱚᱱᱟ? ᱱᱚᱣᱟ ᱟᱵᱚ ᱠᱮᱥᱮᱴ ᱛᱮᱵᱚ ᱟᱹᱜᱩ ᱠᱮᱜᱼᱟ, ᱡᱟᱦᱟᱸ ᱠᱤ ᱫᱚᱨᱥᱚᱠ ᱠᱚ ᱪᱮᱛᱟᱱ ᱨᱮ ᱠᱚ ᱯᱷᱳᱠᱟᱥ ᱠᱮᱜᱼᱟ, ᱵᱟᱝᱠᱷᱟᱱ ᱠᱚ ᱵᱟᱰᱟᱭ ᱠᱮᱫ ᱛᱟᱵᱚᱱᱟ, ᱚᱱᱠᱟᱱᱟᱜ ᱯᱩᱭᱞᱩ ᱥᱮᱨᱮᱧ ᱛᱟᱵᱚᱱ ᱫᱚ ᱚᱠᱟ ᱠᱟᱱ ᱛᱟᱵᱚᱱ ᱛᱟᱦᱮᱸᱫ? ᱱᱚᱝᱠᱟᱱᱟᱜ ᱯᱩᱭᱞᱩ ᱥᱮᱨᱮᱧ ᱫᱚ ᱱᱟᱹᱠᱤᱱ ᱯᱩᱴᱠᱟᱹ ᱠᱟᱨᱟᱱ ᱦᱟᱸᱥᱫᱟ ᱛᱟᱹᱠᱤᱱ ᱠᱤᱱ ᱨᱮᱠᱚᱨᱰᱤᱝ ᱞᱮᱜᱼᱟ, ᱢᱟᱹᱡᱷᱤ ᱫᱚᱨᱵᱟᱨ᱾ ᱟᱫᱚ ᱚᱱᱟ ᱫᱚ ᱢᱟᱨᱠᱮᱴ ᱨᱮᱫᱚ ᱵᱟᱝ ᱨᱤᱞᱤᱡᱽ ᱞᱮᱱ ᱜᱮᱭᱟ᱾ ᱢᱮᱱᱫᱚ ᱛᱟᱦᱮᱸ ᱫᱚᱦᱚᱭᱮᱱᱟ᱾ ᱪᱮᱫ ᱠᱚᱪᱚᱝ ᱮᱴᱠᱮᱴᱚᱬᱮ ᱤᱫᱤ ᱠᱟᱛᱮ᱾ ᱟᱨ ᱯᱩᱭᱞᱩ ᱞᱮᱠᱟ ᱟᱹᱞᱤᱧᱟᱜ ᱦᱚᱲ ᱴᱷᱮᱱ ᱥᱮᱴᱮᱨᱚᱜ ᱞᱮᱠᱟᱱᱟᱜ ᱥᱮᱨᱮᱧ ᱫᱚ ᱦᱩᱭᱩᱜ ᱠᱟᱱᱟ ᱪᱟᱸᱫᱚ ᱥᱟᱹᱠᱷᱤ ᱚᱰᱤᱭᱳ ᱠᱮᱥᱮᱴ, ᱟᱨ ᱚᱱᱟ ᱨᱮᱱᱟᱜ ᱚᱱᱟ ᱥᱮᱨᱮᱧ ᱟᱢᱟᱜ ᱨᱚᱲ ᱞᱟᱸᱫᱟ ᱥᱤᱵᱤᱞ ᱢᱟᱨᱮ ᱯᱚᱴᱚᱢ ᱡᱚᱡᱚ ᱞᱮᱠᱟ, ᱵᱟᱹᱜᱤ ᱢᱮᱥᱮ ᱥᱟᱸᱜᱟᱛ ᱵᱟᱹᱜᱤ ᱢᱮᱥᱮ, ᱚᱸᱰᱮ ᱵᱟᱨᱭᱟ ᱥᱮᱨᱮᱧ ᱞᱤᱧ ᱫᱟᱣ ᱞᱤᱧ ᱧᱟᱢ ᱞᱮᱜᱼᱟ᱾ ᱟᱹᱰᱤ ᱢᱟᱨᱠᱮᱴ ᱨᱮᱦᱚᱸ ᱟᱹᱰᱤ ᱡᱳᱨᱮ ᱫᱟᱹᱲ ᱞᱮᱜᱼᱟ ᱱᱚᱣᱟ ᱥᱮᱨᱮᱧ ᱛᱟᱵᱚᱱ᱾ ᱛᱚ ᱟᱹᱵᱤᱱᱟᱜ ᱡᱟᱦᱟᱸ ᱡᱟᱹᱛᱠᱤ ᱵᱤᱱ ᱥᱮᱨᱮᱧ ᱟᱠᱟᱫᱼᱟ ᱱᱚᱣᱟ ᱯᱟᱹᱦᱤᱞ ᱠᱷᱚᱱᱟᱜ ᱟᱨ ᱱᱤᱛᱚᱜᱟᱜ ᱵᱷᱤᱛᱤᱨ ᱨᱮ, ᱛᱚ ᱚᱱᱟ ᱵᱷᱤᱛᱤᱨ ᱠᱷᱚᱱ ᱚᱠᱟ ᱥᱚᱨᱮᱥ ᱧᱚᱜ ᱟᱨ ᱵᱟᱝ ᱪᱚᱨᱚᱠ ᱧᱚᱜ ᱟᱹᱵᱤᱱᱟᱜ ᱢᱚᱱᱮᱛᱮ ᱞᱟᱹᱭᱮᱜᱼᱟ ᱡᱮ ᱱᱚᱣᱟ ᱡᱚᱛᱚ ᱠᱷᱚᱱᱟᱜ ᱵᱮᱥ ᱛᱟᱹᱞᱤᱧᱟ ᱢᱮᱱᱛᱮ, ᱟᱹᱵᱤᱱᱟᱜ ᱢᱚᱱᱮᱛᱮ ᱚᱠᱟ ᱛᱟᱹᱵᱤᱱᱟᱜ ᱵᱮᱥ ᱧᱚᱜ? ᱟᱹᱞᱤᱧᱟᱜ ᱢᱚᱱᱮ ᱛᱮᱢᱟ ᱮᱛᱟᱝ ᱞᱩᱴᱤ ᱪᱟᱨᱮᱡ ᱢᱚ ᱦᱟᱣ ᱰᱟᱸᱰᱟ ᱦᱚᱲᱢᱚ, ᱚᱱᱮ ᱚᱱᱟ ᱥᱮᱨᱮᱧ ᱜᱮ ᱱᱟᱦᱟᱜ ᱞᱤᱧ ᱠᱩᱥᱤᱭᱟᱜᱼᱟ᱾ ᱟᱨ ᱱᱚᱣᱟ ᱫᱚ ᱱᱚᱝᱠᱟᱭᱮᱱᱟ, ᱛᱩᱢᱫᱟᱜ ᱴᱟᱢᱟᱠ ᱜᱮ ᱱᱚᱣᱟ ᱨᱮᱫᱚ ᱨᱩ ᱞᱮᱱᱟ᱾ ᱚᱨᱤᱡᱤᱱᱟᱞ ᱡᱤᱱᱤᱥ ᱪᱮᱛᱟᱱ ᱨᱮ᱾ ᱟᱵᱚᱣᱟᱜ ᱨᱩ ᱢᱟᱱᱮ ᱡᱤᱱᱤᱥᱴᱟ ᱚᱸᱰᱮ ᱫᱚ ᱯᱷᱚᱴᱮᱞ ᱞᱮᱱᱟ᱾ ᱯᱷᱚᱴᱮᱞ ᱞᱮᱱᱟ, ᱦᱮᱸ᱾ ᱟᱨ ᱚᱱᱟᱛᱮ ᱦᱚᱸ, ᱢᱟᱱᱮ ᱛᱩᱢᱫᱟᱜ ᱨᱮᱱᱟᱜ ᱨᱩ ᱦᱚᱲ ᱠᱚ ᱠᱩᱥᱤᱭᱟᱜᱼᱟ ᱥᱮ, ᱚᱱᱟ ᱦᱚᱲ ᱥᱟᱶᱛᱮ ᱟᱫᱟᱨᱥ ᱠᱚᱦᱚᱸ, ᱢᱟᱱᱮ ᱫᱤᱠᱩ ᱪᱷᱟᱹᱛᱤᱠ, ᱱᱩᱠᱩ ᱠᱚᱦᱚᱸ ᱠᱚ ᱠᱩᱥᱤᱭᱟᱜ ᱜᱮᱭᱟ᱾ ᱟᱨ ᱡᱷᱟᱲᱠᱷᱚᱸᱰ, ᱩᱲᱤᱥᱥᱟ, ᱟᱨ ᱱᱟᱛᱮ ᱵᱮᱝᱜᱚᱞ ᱦᱚᱸ, ᱦᱮᱸ, ᱠᱷᱩᱵ ᱠᱚ ᱠᱩᱥᱤᱭᱟᱜ ᱜᱮ ᱛᱟᱦᱮᱸᱫ᱾ ᱛᱚ ᱱᱚᱣᱟ ᱟᱵᱚ ᱱᱚᱣᱟ ᱡᱟᱦᱟᱸ ᱮᱛᱟᱝ ᱴᱩᱴᱤ ᱪᱟᱨᱮᱡ ᱢᱩ ᱥᱮᱨᱮᱧ ᱛᱟᱵᱚᱱ, ᱱᱚᱣᱟ ᱨᱮ ᱞᱤᱨᱤᱠᱥ ᱞᱮᱠᱟ ᱛᱮᱫᱚ ᱦᱟᱸᱜ ᱚᱠᱚᱭ ᱠᱤᱱ ᱛᱟᱦᱮᱸ ᱠᱟᱱ ᱛᱟᱵᱚᱱᱟ? ᱱᱚᱣᱟ ᱫᱚ ᱞᱤᱨᱤᱠᱥ ᱫᱚ ᱱᱟᱦᱟᱜ ᱚᱠᱚᱭ ᱠᱚᱠᱚ ᱛᱟᱦᱮᱸ ᱠᱟᱱ ᱜᱮ ᱪᱚᱝ, ᱢᱮᱱᱠᱷᱟᱱ ᱱᱚᱣᱟ ᱫᱚ ᱟᱹᱞᱤᱧ ᱫᱚ ᱟᱭᱳ ᱴᱷᱮᱱ ᱠᱷᱚᱱ ᱞᱤᱧ ᱟᱸᱡᱚᱢ ᱞᱮᱜᱼᱟ᱾ ᱟᱪᱪᱷᱟ, ᱟᱪᱪᱷᱟ᱾ ᱟᱭᱳ ᱥᱮᱨᱮᱧ ᱵᱟᱲᱟᱭ ᱛᱟᱦᱮᱸᱫ᱾ ᱟᱫᱚ ᱚᱸᱰᱮ ᱠᱷᱚᱱ ᱜᱮ ᱚᱱᱟ ᱯᱷᱮᱰᱟᱛ ᱡᱤᱱᱤᱥᱴᱟᱜ ᱜᱮ ᱵᱮᱥ ᱫᱚᱞᱤᱧ ᱴᱷᱤᱠᱟᱹᱭ ᱛᱟᱦᱮᱸᱫ᱾ ᱛᱟᱭᱚᱢ ᱛᱮ ᱱᱚᱣᱟ ᱞᱚᱵᱚᱭ ᱢᱟᱨᱟᱜ ᱛᱟᱲᱟᱢ ᱛᱟᱢ ᱥᱮ ᱠᱩᱸᱭᱰᱤ ᱢᱤᱨᱩ ᱟᱲᱟᱝ ᱛᱟᱢ᱾ ᱟᱲᱟᱝ ᱛᱟᱢ, ᱱᱚᱜᱼᱚ ᱱᱚᱣᱟ ᱠᱚᱫᱚ ᱵᱟᱹᱭ ᱵᱟᱹᱭᱛᱮ ᱟᱹᱞᱤᱧ ᱞᱤᱧ ᱜᱟᱵᱟᱱ ᱤᱫᱤᱭᱟᱫᱟ᱾ ᱟᱪᱪᱷᱟ᱾ ᱮᱛᱟᱝ ᱞᱩᱴᱤ ᱪᱟᱨᱮᱡ ᱢᱩ ᱦᱟᱣ ᱰᱟᱸᱰᱟ ᱦᱚᱲᱢᱚ, ᱵᱟᱹᱧ ᱵᱟᱹᱜᱤᱭᱟᱢ ᱛᱤᱧᱟ ᱜᱚ ᱥᱩᱨᱩᱡᱽ ᱢᱩᱱᱤ ᱨᱟᱱᱤ ᱜᱚ, ᱱᱮᱜᱼᱮ ᱱᱤᱱᱟᱹᱜ ᱫᱷᱟᱹᱵᱤᱡ ᱜᱮᱞᱤᱧ ᱟᱭᱳ ᱴᱷᱮᱱ ᱠᱷᱚᱱ ᱫᱚᱞᱤᱧ ᱟᱸᱡᱚᱢ ᱞᱮᱫ ᱛᱟᱦᱮᱸᱫ᱾ ᱟᱪᱪᱷᱟ, ᱟᱪᱪᱷᱟ᱾ ᱦᱳᱭ, ᱡᱮᱢᱚᱱ ᱱᱟᱛᱮ ᱦᱚᱸ ᱜᱚᱴᱟ ᱜᱮ ᱦᱚᱲ ᱠᱚ ᱠᱩᱥᱤ ᱠᱟᱜ ᱜᱮᱭᱟ, ᱪᱮᱫᱟᱜ ᱥᱮ ᱢᱟᱨᱠᱮᱴ ᱛᱮ ᱟᱹᱰᱤ ᱡᱳᱨ ᱜᱮ ᱱᱚᱣᱟ ᱥᱮᱨᱮᱧ ᱫᱚ ᱫᱟᱹᱲ ᱞᱮᱜᱼᱟ᱾ ᱛᱚ ᱱᱚᱣᱟ ᱥᱮᱨᱮᱧ ᱠᱚ ᱟᱵᱚ ᱱᱚᱣᱟ ᱴᱨᱟᱰᱤᱥᱚᱱᱟᱞ ᱪᱮᱛᱟᱱ ᱨᱮ ᱡᱟᱦᱟᱸ ᱵᱚ ᱥᱮᱨᱮᱧᱮᱜᱼᱟ, ᱛᱚ ᱱᱚᱣᱟ ᱴᱨᱟᱰᱤᱥᱚᱱᱟᱞ ᱥᱮᱨᱮᱧ ᱥᱟᱶᱛᱮ ᱟᱨ ᱢᱚᱰᱮᱞ ᱥᱮᱨᱮᱧ ᱡᱟᱦᱟᱸ ᱱᱤᱛᱚᱜ ᱵᱮᱱᱟᱜ ᱠᱟᱱᱟ, ᱱᱚᱣᱟ ᱠᱚᱨᱮ ᱟᱹᱵᱤᱱᱟᱜ ᱧᱩᱛᱩᱢ ᱢᱟ ᱢᱮᱱᱟᱜ ᱜᱮ ᱛᱟᱵᱚᱱᱟ ᱦᱟᱸᱜ, ᱡᱟᱦᱟᱸᱭ ᱵᱷᱚᱸᱡᱽ ᱠᱚᱭᱮᱞ ᱢᱚᱝᱜᱚᱞ ᱦᱟᱸᱥᱫᱟ ᱧᱩᱛᱩᱢ ᱦᱟᱸᱜ ᱠᱚ ᱵᱟᱲᱟᱭ ᱟᱠᱟᱫ ᱵᱤᱱᱟ, ᱴᱨᱟᱰᱤᱥᱚᱱᱟᱞ ᱪᱮᱛᱟᱱ ᱨᱮ ᱞᱟᱹᱭ ᱞᱮᱠᱷᱟᱱ ᱫᱚ ᱟᱹᱵᱤᱱᱟᱜ ᱧᱩᱛᱩᱢ ᱜᱮ ᱢᱮᱱᱟᱜᱼᱟ᱾ ᱛᱚ ᱱᱚᱣᱟ ᱡᱮ ᱠᱚᱭᱮᱞ ᱟᱲᱟᱝ ᱡᱟᱦᱟᱸ ᱛᱟᱵᱚᱱ, ᱱᱚᱜᱼᱚ ᱱᱟ ᱧᱩᱛᱩᱢ ᱡᱟᱦᱟᱸ ᱵᱤᱱ ᱧᱟᱢ ᱟᱠᱟᱫᱼᱟ, ᱛᱚ ᱱᱚᱣᱟ ᱧᱩᱛᱩᱢ ᱫᱚ ᱚᱠᱟ ᱠᱷᱚᱱ ᱵᱚᱱ ᱧᱟᱢ ᱟᱠᱟᱫᱼᱟ, ᱥᱮ ᱚᱠᱟ ᱞᱮᱠᱟ, ᱥᱮ ᱚᱠᱟ ᱠᱚᱢᱤᱴᱤ ᱯᱟᱦᱴᱟ ᱠᱷᱚᱱᱟᱜ, ᱥᱮ ᱚᱠᱟ ᱞᱮᱠᱟ ᱧᱚᱜ ᱱᱚᱣᱟ ᱫᱚᱵᱚᱱ ᱧᱟᱢ ᱟᱠᱟᱫᱼᱟ ᱦᱟᱸᱜ ᱵᱚ? ᱠᱟᱛᱷᱟ ᱫᱚ ᱠᱟᱱ ᱜᱮᱭᱟ᱾ ᱟᱫᱚ ᱥᱮᱨᱮᱧ ᱠᱚ ᱱᱟᱦᱟᱜ ᱠᱚᱭᱮᱞ ᱠᱚ ᱢᱮᱛᱟ ᱠᱚᱣᱟ ᱢᱮᱱᱛᱮ ᱚᱱᱠᱟ ᱦᱟᱱᱟ ᱟᱵᱚ ᱱᱟᱦᱟᱜ ᱵᱟᱵᱚᱱ, ᱱᱤᱡᱮ ᱛᱮᱢᱟ ᱱᱟᱦᱟᱜ ᱵᱟᱵᱚᱱ ᱞᱟᱹᱭᱩᱜᱼᱟ᱾ ᱦᱳᱭ, ᱦᱳᱭ᱾ ᱥᱮ ᱵᱟᱝ ᱜᱟᱱᱟ, ᱩᱯᱟᱫᱷᱤ ᱢᱮᱱᱛᱮ ᱱᱟᱦᱟᱜ ᱢᱤᱫᱴᱟᱝ ᱵᱚᱱ, ᱦᱳᱭ, ᱧᱟᱢᱟ᱾ ᱦᱳᱭ᱾ ᱟᱫᱚ ᱱᱚᱣᱟ ᱫᱚ ᱧᱟᱢ ᱟᱠᱟᱱ ᱜᱮᱭᱟ᱾ ᱦᱳᱭ᱾ ᱞᱟᱹᱭ ᱞᱮᱠᱷᱟᱱ ᱱᱚᱣᱟ ᱫᱚ ᱢᱚᱥᱤᱦᱟ ᱵᱟᱹᱧ ᱩᱭᱦᱟᱹᱨ ᱥᱟᱹᱛ ᱮᱜᱼᱟ, ᱯᱟᱪᱮ 1995 ᱥᱟᱞ ᱠᱚᱨᱮ ᱦᱩᱭ ᱠᱚᱜᱼᱟ᱾ ᱦᱮᱸ᱾ ᱯᱟᱹᱨᱩᱲᱤᱭᱟᱹ ᱡᱩᱵᱚᱠ ᱥᱚᱝᱜᱷᱚ ᱯᱟᱦᱴᱟ ᱠᱷᱚᱱ ᱱᱚᱣᱟ ᱫᱚ ᱱᱟᱦᱟᱜ ᱠᱟᱨᱛᱤᱠ ᱴᱩᱰᱩ ᱜᱚᱢᱠᱮ ᱛᱤᱠᱤᱱ ᱠᱤᱱ ᱞᱟᱹᱭ ᱥᱚᱫᱚᱨ ᱞᱮᱜᱼᱟ ᱡᱮ ᱵᱷᱚᱸᱡᱽ ᱠᱚᱭᱮᱞ ᱢᱮᱱᱛᱮ᱾ ᱟᱪᱪᱷᱟ᱾ ᱟᱫᱚ ᱤᱱᱟᱹ ᱯᱚᱨᱮ ᱫᱚ ᱵᱷᱚᱸᱡᱽ ᱠᱚᱭᱮᱞ, ᱵᱷᱚᱸᱡᱽ ᱠᱚᱭᱮᱞ ᱜᱮ ᱱᱟᱦᱟᱜ ᱠᱟᱛᱷᱟ ᱪᱟᱞᱟᱣ ᱤᱫᱤᱭᱮᱱᱟ, ᱛᱟᱦᱮᱸ ᱤᱫᱤᱭᱮᱱᱟ᱾ ᱟᱫᱚ ᱱᱤᱛᱚᱜ ᱫᱚ ᱜᱚᱴᱟ ᱫᱤᱥᱚᱢ ᱵᱟᱦᱨᱮ ᱠᱚᱨᱮ, ᱫᱤᱥᱚᱢ ᱵᱷᱤᱛᱤᱨ ᱠᱚᱨᱮ ᱦᱚᱸ ᱜᱚᱴᱟ ᱜᱮ ᱵᱷᱚᱸᱡᱽ ᱠᱚᱭᱮᱞ ᱢᱮᱱᱛᱮ ᱠᱚ ᱵᱟᱲᱟᱭ ᱠᱮᱫ ᱵᱚᱱᱟ᱾ ᱦᱳᱭ᱾ ᱟᱨ ᱱᱤᱛᱚᱜᱟᱜ ᱱᱚᱣᱟ ᱥᱮᱨᱮᱧ ᱡᱟᱦᱟᱸ ᱥᱮᱱᱚᱜ ᱠᱟᱱ ᱛᱟᱵᱚᱱᱟ, ᱨᱟᱹᱲ ᱠᱚ ᱟᱨ ᱵᱟᱝ ᱫᱷᱟᱨᱟ ᱠᱚ ᱛᱟᱵᱚᱱ, ᱴᱨᱟᱰᱤᱥᱚᱱᱟᱞ ᱟᱨ ᱢᱚᱰᱮᱞ ᱪᱮᱛᱟᱱ ᱨᱮ, ᱛᱚ ᱟᱹᱵᱤᱱᱟᱜ ᱢᱟ ᱨᱟᱦᱟ ᱢᱮᱱᱟᱜ ᱛᱟᱹᱵᱤᱱᱟ, ᱡᱮ ᱴᱨᱟᱰᱤᱥᱚᱱᱟᱞ ᱨᱮ ᱡᱟᱦᱟᱸ ᱨᱟᱦᱟ ᱵᱤᱱ ᱮᱢᱮᱜᱼᱟ, ᱚᱱᱠᱟᱱ ᱨᱟᱦᱟ ᱜᱮ ᱢᱮᱱᱟᱜ ᱛᱟᱹᱵᱤᱱᱟ, ᱢᱚᱰᱮᱞ ᱦᱚᱸᱵᱤᱱ ᱮᱢ ᱫᱟᱲᱮᱭᱟᱜᱼᱟ᱾ ᱛᱚ ᱟᱹᱵᱤᱱᱟᱜ ᱢᱚᱱᱮ ᱨᱮ ᱱᱚᱝᱠᱟ ᱵᱟᱭ ᱞᱟᱹᱭᱮᱜᱼᱟ ᱠᱤ ᱟᱹᱞᱤᱧ ᱢᱚᱰᱮᱞ ᱢᱤᱫᱴᱟᱝ ᱜᱟᱱ ᱞᱤᱧ ᱥᱮᱨᱮᱧᱟ, ᱱᱚᱝᱠᱟᱱᱟᱜ ᱢᱚᱱᱮ ᱵᱟᱭ ᱞᱟᱹᱭᱮᱜᱼᱟ? ᱢᱤᱫ ᱵᱟᱨ ᱫᱚ ᱚᱱᱠᱟ ᱦᱚᱸᱞᱤᱧ ᱥᱮᱨᱮᱧ ᱵᱟᱲᱟ ᱟᱠᱟᱫ ᱜᱮᱭᱟ᱾ ᱟᱫᱚ ᱴᱨᱮᱰᱤᱥᱚᱱᱟᱞ ᱚᱠᱟ ᱞᱮᱠᱟ ᱟᱹᱞᱤᱧᱟᱜ ᱟᱲᱟᱝ ᱠᱷᱚᱱ ᱦᱚᱲ ᱠᱚ ᱠᱩᱥᱤᱭᱟᱜᱼᱟ, ᱢᱚᱰᱮᱞ ᱫᱚ ᱯᱟᱪᱮ ᱚᱱᱠᱟ ᱫᱚ ᱵᱟᱠᱚ ᱠᱩᱥᱤᱭᱟᱜᱼᱟ᱾ ᱵᱟᱠᱚ ᱠᱩᱥᱤᱭᱟᱜ ᱛᱟᱹᱞᱤᱧᱟ᱾ ᱥᱮ ᱵᱟᱝᱠᱷᱟᱱ ᱯᱟᱪᱮ ᱢᱚᱰᱮᱞ ᱟᱲᱟᱝ ᱫᱚ ᱯᱟᱪᱮ ᱵᱟᱝ ᱠᱟᱱ ᱛᱟᱹᱞᱤᱧᱟ᱾ ᱚᱱᱟ ᱠᱷᱟᱹᱛᱤᱨ ᱛᱮ ᱮᱠᱛᱚᱨᱯᱷᱟ ᱴᱨᱮᱰᱤᱥᱚᱱᱟᱞ ᱥᱮᱱ ᱜᱮ ᱡᱟᱹᱥᱛᱤ ᱫᱚᱞᱤᱧ ᱦᱮᱡ ᱮᱱᱟ᱾ ᱢᱤᱫ ᱵᱟᱨ ᱠᱩᱥᱤ ᱨᱟᱹᱥᱠᱟᱹ ᱛᱮ ᱚᱠᱟ ᱠᱚᱨᱮ ᱪᱚ ᱢᱚᱰᱮᱞ ᱦᱟᱸᱜ ᱞᱤᱧ ᱥᱮᱨᱮᱧ ᱵᱟᱲᱟ ᱟᱠᱟᱫ ᱜᱮᱭᱟ᱾ ᱦᱳᱭ, ᱦᱳᱭ, ᱦᱳᱭ᱾ ᱦᱳᱭ᱾ ᱟᱨ ᱱᱚᱣᱟ ᱱᱤᱛᱚᱜᱟᱜ ᱴᱨᱟᱰᱤᱥᱚᱱᱟᱞ ᱥᱮᱨᱮᱧ ᱟᱨ ᱯᱟᱹᱦᱤᱞᱟᱜ ᱴᱨᱟᱰᱤᱥᱚᱱᱟᱞ ᱥᱮᱨᱮᱧ ᱵᱷᱤᱛᱤᱨ ᱨᱮ ᱛᱚᱯᱷᱟᱛ ᱛᱟᱵᱚ ᱪᱮᱫ ᱧᱮᱞᱚᱜ ᱠᱟᱱ ᱛᱟᱵᱚᱱᱟ? ᱴᱨᱮᱰᱤᱥᱚᱱᱟᱞ ᱢᱟ ᱱᱚᱣᱟ ᱢᱟᱲᱟᱝ ᱨᱮ ᱞᱟᱹᱭ ᱞᱮᱱᱠᱷᱟᱱ ᱢᱟ ᱟᱨᱦᱚᱸ ᱵᱚᱱ ᱩᱭᱦᱟᱹᱨᱟ ᱨᱮᱰᱤᱭᱳ ᱥᱮᱱᱴᱟᱨ ᱠᱚᱨᱮᱱᱟᱜ ᱚᱠᱟ ᱴᱨᱮᱰᱤᱥᱚᱱᱟᱞ ᱥᱮᱨᱮᱧ ᱠᱚ ᱵᱚᱱ ᱟᱸᱡᱚᱢᱮᱫ ᱛᱟᱦᱮᱸᱫ, ᱚᱱᱟ ᱠᱚᱫᱚ ᱢᱟᱱᱮ ᱚᱱᱟ ᱫᱚ ᱞᱟᱹᱭ ᱞᱮᱠᱷᱟᱱ ᱚᱱᱟ ᱨᱮᱱᱟᱜ ᱢᱩᱞ ᱯᱷᱮᱰᱟᱛ ᱨᱮᱱᱟᱜ ᱠᱟᱱᱟ᱾ ᱚᱱᱟ ᱫᱚ ᱢᱟᱱᱮ ᱟᱵᱚᱣᱟᱜ ᱨᱩ ᱚᱠᱟ ᱠᱟᱱᱟ, ᱴᱨᱮᱰᱤᱥᱚᱱᱟᱞ ᱨᱮᱱᱟᱜ ᱨᱩ ᱚᱨᱚᱝ ᱚᱱᱠᱟ ᱜᱮ ᱪᱟᱞᱟᱜ ᱛᱟᱦᱮᱸᱫ᱾ ᱟᱨ ᱤᱱᱟᱹ ᱯᱚᱨᱮ ᱱᱚᱣᱟ ᱟᱸᱡᱚᱢ ᱥᱩᱜᱩᱲ ᱞᱟᱜᱟᱫ ᱦᱚᱲ ᱠᱚ, ᱵᱟᱝᱠᱷᱟᱱ ᱟᱵᱚᱨᱮᱱ ᱱᱤᱛ ᱨᱮᱱ ᱱᱟᱦᱟᱜ ᱡᱩᱜᱽ ᱨᱮᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱤᱫᱤ ᱠᱟᱛᱮ ᱱᱟᱥᱮ ᱱᱤᱛᱚᱜ ᱫᱚ ᱤᱞᱮᱠᱴᱨᱚᱱᱤᱠ ᱡᱤᱱᱤᱥ ᱪᱮᱛᱟᱱ ᱛᱮ ᱦᱚᱸ ᱵᱚᱱ ᱨᱩ ᱤᱫᱤᱭᱮᱫ ᱜᱮᱭᱟ᱾ ᱯᱮᱰ ᱠᱷᱚᱱ ᱵᱚᱱ ᱴᱟᱢᱟᱠᱮᱫ ᱜᱮᱭᱟ᱾ ᱦᱳᱭ, ᱦᱳᱭ᱾ ᱯᱮᱰ ᱠᱷᱚᱱ ᱰᱷᱟᱠ ᱪᱚᱲᱪᱩᱲᱤ ᱦᱚᱸᱵᱚᱱ ᱚᱰᱚᱠᱮᱫ ᱜᱮᱭᱟ᱾ ᱟᱫᱚ ᱛᱩᱢᱫᱟᱜ ᱫᱚᱵᱚᱱ ᱵᱮᱵᱚᱦᱟᱨᱮᱫ ᱜᱮᱭᱟ᱾ ᱱᱤᱛᱚᱜ ᱯᱨᱟᱭ ᱢᱮᱠᱥᱤᱢᱟᱢ ᱯᱮᱰ ᱠᱚᱨᱮ ᱠᱷᱚᱱ ᱜᱮ ᱰᱷᱟᱠ ᱪᱚᱲᱪᱩᱲᱤ ᱴᱟᱢᱟᱠ ᱫᱚ ᱵᱮᱵᱚᱦᱟᱨᱚᱜ ᱠᱟᱱᱟ᱾ ᱟᱫᱚ ᱥᱚᱢᱚᱭ ᱤᱫᱤ ᱠᱟᱛᱮ ᱱᱟᱥᱮ ᱠᱤᱪᱷᱩ ᱵᱚᱫᱚᱞᱚᱜ ᱠᱟᱱᱟ᱾ ᱟᱪᱪᱷᱟ, ᱱᱚᱣᱟ ᱡᱮ ᱵᱚᱫᱚᱞ ᱥᱮᱱᱚᱜ ᱠᱟᱱ ᱛᱟᱵᱚᱱᱟ, ᱟᱵᱚ ᱴᱨᱟᱰᱤᱥᱚᱱᱟᱞ ᱠᱷᱚᱱᱟᱜ ᱢᱚᱰᱮᱞ ᱟᱹᱜᱩ ᱠᱮᱜᱼᱟ ᱵᱚ, ᱟᱨ ᱵᱟᱝᱠᱷᱟᱱ ᱴᱨᱟᱰᱤᱥᱚᱱᱟᱞ ᱜᱮ ᱱᱮᱛᱟᱨᱟᱜ, ᱩᱱᱫᱤᱱᱟᱜ ᱴᱨᱟᱰᱤᱥᱚᱱᱟᱞ, ᱱᱮᱛᱟᱨᱟᱜ ᱴᱨᱟᱰᱤᱥᱚᱱᱟᱞ ᱵᱷᱤᱛᱤᱨ ᱠᱟᱹᱴᱤᱡ ᱛᱚᱯᱷᱟᱛ ᱛᱟᱦᱮᱱ ᱠᱟᱱ ᱛᱟᱵᱚᱱᱟ᱾ ᱛᱚ ᱱᱚᱣᱟ ᱵᱷᱤᱛᱤᱨ ᱨᱮ ᱟᱵᱚᱣᱟᱜ ᱥᱟᱶᱛᱟ ᱪᱮᱛᱟᱱ ᱨᱮ ᱠᱤᱪᱷᱤ ᱤᱯᱷᱮᱠᱴ ᱯᱟᱲᱟᱜᱼᱟ ᱥᱮ ᱵᱟᱝ ᱜᱮ? ᱤᱯᱷᱮᱠᱴ ᱫᱚ ᱰᱷᱮᱨ ᱜᱮ ᱯᱟᱲᱟᱜᱼᱟ᱾ ᱟᱫᱚ ᱱᱤᱛᱚᱜ ᱥᱚᱢᱚᱭ ᱜᱮ ᱥᱮ ᱡᱩᱜᱽ ᱜᱮ ᱱᱟᱦᱟᱜ ᱟᱵᱚ ᱵᱟᱫᱽᱫᱷᱚ ᱟᱠᱟᱫ ᱵᱚᱱᱟ ᱥᱮ ᱟᱵᱚ ᱵᱚᱱ ᱵᱚᱲᱦᱮ ᱟᱠᱟᱱᱟ᱾ ᱡᱮᱢᱚᱱ ᱥᱴᱩᱰᱤᱭᱳ ᱛᱮ᱾ ᱥᱴᱩᱰᱤᱭᱳ ᱛᱮᱵᱚᱱ ᱟᱫᱮᱨᱟ, ᱰᱷᱟᱠ ᱨᱮᱱᱟᱜ ᱨᱩ ᱢᱮᱱᱟᱜᱼᱟ, ᱫᱷᱚᱨᱚ, ᱵᱟᱝᱠᱷᱟᱱ ᱰᱷᱟᱠ ᱴᱟᱢᱟᱠ ᱠᱚᱨᱮᱱᱟᱜ ᱢᱮᱱᱟᱜᱼᱟ᱾ ᱢᱤᱫᱴᱟᱝ ᱢᱟ ᱱᱟᱦᱟᱜ ᱵᱟᱝᱟ, ᱵᱟᱨᱭᱟ ᱰᱷᱟᱠ ᱵᱚᱱ ᱤᱫᱤᱭᱟ ᱥᱮ ᱢᱤᱫᱴᱟᱝ ᱰᱷᱟᱠ ᱛᱮᱦᱚᱸ ᱵᱚᱱ ᱨᱩᱭᱟ, ᱠᱤᱱᱛᱩ ᱩᱱᱟᱹᱝ ᱫᱚ ᱱᱟᱦᱟᱜ ᱚᱱᱟ ᱫᱚ ᱵᱟᱭ ᱦᱤᱡᱩᱜᱼᱟ, ᱡᱚᱲᱟ ᱰᱷᱟᱠ ᱨᱮᱱᱟᱜ, ᱦᱳᱭ, ᱡᱚᱲᱟ ᱛᱩᱢᱫᱟᱜ, ᱤᱱᱟᱹᱠᱷᱟᱱ ᱵᱮᱥ ᱧᱚᱜ ᱡᱚᱲᱟ ᱴᱟᱢᱟᱠ, ᱚᱱᱠᱟ ᱱᱟᱦᱟᱜ ᱵᱚᱱ ᱞᱟᱹᱭᱟ᱾ ᱟᱫᱚ ᱚᱱᱟ ᱤᱫᱤ ᱠᱟᱛᱮ ᱦᱚᱸ ᱢᱟᱱᱮ ᱯᱨᱚᱵᱞᱮᱢ ᱪᱟᱞᱟᱜᱼᱟ᱾ ᱟᱨ ᱚᱵᱚᱥᱥᱳᱭ ᱡᱟᱦᱟᱸ ᱞᱮᱠᱟ ᱠᱟᱛᱮ ᱜᱮ ᱨᱩ ᱫᱚ ᱚᱨᱤᱡᱤᱱᱟᱞ ᱡᱤᱱᱤᱥ ᱨᱩ ᱞᱮᱱᱠᱷᱟᱱ ᱢᱟ ᱱᱟᱯᱟᱭ ᱠᱚᱜ ᱜᱮᱭᱟ᱾ ᱚᱱᱮ ᱚᱱᱠᱟᱱᱟᱜ ᱞᱤᱧ ᱞᱟᱹᱭ ᱠᱮᱜᱼᱟ, ᱥᱴᱩᱰᱤᱭᱳ ᱨᱮ ᱫᱷᱚᱨ ᱵᱟᱝ ᱥᱟᱦᱚᱵᱼᱟ᱾ ᱢᱤᱢᱤᱫᱴᱟᱝ ᱡᱟᱭᱜᱟ ᱱᱚᱝᱠᱟᱱᱟ, ᱠᱚᱱᱡᱮᱥᱴᱮᱰ ᱡᱟᱭᱜᱟ ᱠᱚ ᱠᱟᱱᱟ᱾ ᱦᱮᱸ, ᱦᱮᱸ, ᱦᱮᱸ᱾ ᱚᱸᱰᱮ ᱫᱚ ᱱᱟᱦᱟᱜ ᱰᱷᱟᱠ ᱫᱚ ᱵᱟᱭ ᱥᱟᱦᱚᱵᱼᱟ᱾ ᱥᱟᱦᱚᱵᱼᱟ᱾ ᱤᱱᱥᱴᱨᱩᱢᱮᱱᱴ ᱚᱠᱟ ᱥᱮᱫ ᱨᱮᱠᱚ ᱨᱩᱭᱟ, ᱨᱤᱫᱤᱢ ᱥᱮᱠᱥᱚᱱ ᱚᱠᱟ ᱨᱮᱠᱚ ᱛᱟᱦᱮᱱᱟ, ᱵᱟᱝ ᱥᱟᱦᱚᱵᱼᱟ᱾ ᱟᱨ ᱩᱱ ᱢᱟᱨᱟᱝ ᱚᱲᱟᱜ ᱦᱚᱸ ᱵᱮᱱᱟᱣ ᱞᱟᱜᱟᱫ ᱦᱚᱸ ᱢᱩᱥᱠᱤᱞ ᱠᱟᱱ ᱢᱩᱥᱠᱤᱞ ᱜᱮᱭᱟ, ᱦᱮᱸ᱾ ᱥᱴᱩᱰᱤᱭᱳ ᱠᱚ ᱞᱟᱜᱟᱫ᱾ ᱦᱮᱸ᱾ ᱚᱱᱟ ᱥᱴᱩᱰᱤᱭᱳ ᱠᱚ ᱞᱟᱹᱜᱤᱫ ᱛᱮ ᱱᱚᱣᱟ ᱫᱚᱞᱤᱧ ᱞᱟᱹᱭ ᱠᱮᱜᱼᱟ᱾ ᱠᱤᱱᱛᱩ ᱚᱨᱤᱡᱤᱱᱟᱞ ᱡᱤᱱᱤᱥ ᱠᱷᱚᱱ ᱡᱤᱱᱤᱥ ᱟᱨ ᱢᱮᱱᱟᱜᱼᱟ? ᱚᱱᱠᱟ ᱢᱟ ᱦᱟᱸᱜ ᱵᱟᱝ ᱛᱟᱦᱮᱱ ᱜᱮᱭᱟ᱾ ᱦᱮᱸ᱾ ᱟᱫᱚ ᱚᱱᱟᱜᱮ ᱟᱵᱚ ᱫᱚ ᱱᱤᱡᱟᱜ ᱡᱤᱱᱤᱥ ᱠᱚᱜᱮ ᱵᱚᱱ ᱵᱮᱵᱚᱦᱟᱨ ᱤᱫᱤ ᱞᱮᱠᱷᱟᱱ ᱱᱟᱯᱟᱭᱟ᱾ ᱟᱨ ᱱᱚᱣᱟ ᱫᱚ ᱡᱟᱭᱜᱟ ᱤᱫᱤ ᱠᱟᱛᱮ ᱞᱤᱧ ᱞᱟᱹᱭ ᱠᱮᱜᱼᱟ, ᱚᱠᱟ ᱠᱚᱨᱮ ᱵᱟᱝ ᱜᱟᱱᱚᱜᱼᱟ᱾ ᱦᱮᱸ᱾ ᱵᱟᱦᱨᱮ ᱥᱮᱱ ᱫᱷᱟᱨᱟ ᱢᱤᱫᱴᱮᱱ ᱯᱨᱳᱜᱨᱟᱢ ᱵᱚᱱ ᱪᱟᱞᱟᱜᱼᱟ᱾ ᱰᱷᱟᱠ, ᱴᱟᱢᱟᱠ, ᱪᱚᱲᱪᱩᱲᱤ ᱠᱚ ᱤᱫᱤ ᱠᱟᱛᱮ ᱱᱟᱦᱟᱜ ᱡᱟᱦᱟᱱᱟᱜ ᱚᱨᱠᱮᱥᱴᱨᱟ ᱯᱨᱳᱜᱨᱟᱢ, ᱦᱳᱭ, ᱦᱳᱭ, ᱱᱟᱭᱤᱴ ᱯᱨᱳᱜᱨᱟᱢ ᱠᱚᱨᱮ᱾ ᱱᱟᱭᱤᱴ ᱯᱨᱳᱜᱨᱟᱢ ᱠᱚᱨᱮ᱾ ᱟᱨ ᱚᱱᱟ ᱠᱚᱨᱮ ᱫᱚ ᱤᱫᱤ ᱟᱹᱜᱩ ᱠᱚᱦᱚᱸ ᱯᱨᱚᱵᱞᱮᱢ ᱠᱟᱱ ᱜᱮᱭᱟ, ᱛᱤᱱᱟᱹᱜ ᱜᱟᱹᱲᱤ ᱤᱫᱤᱭᱟᱭ? ᱦᱳᱭ᱾ ᱟᱨ ᱛᱤᱱᱟᱹᱜ ᱯᱩᱭᱥᱟᱹ ᱛᱮ ᱟᱡ ᱠᱚᱞᱮ ᱧᱟᱢᱮᱜᱼᱟ? ᱚᱱᱮ ᱚᱱᱠᱟ ᱠᱚ ᱤᱫᱤ ᱠᱟᱛᱮ ᱱᱚᱣᱟ ᱫᱚ ᱦᱟᱱᱛᱮ ᱱᱟᱛᱮ ᱤᱫᱤ ᱵᱟᱝ ᱥᱚᱢᱵᱷᱚᱵ ᱠᱟᱱᱟ᱾ ᱚᱱᱟᱛᱮ ᱦᱚᱭᱛᱳ ᱤᱞᱮᱠᱴᱨᱚᱱᱤᱠᱥ ᱟᱵᱚ ᱯᱮᱰ ᱠᱚᱨᱮ ᱠᱷᱚᱱ ᱚᱠᱟ ᱰᱷᱟᱠ ᱨᱮᱜᱽᱲᱟ ᱚᱰᱚᱠᱚᱜ ᱠᱟᱱᱟ, ᱚᱱᱟ ᱫᱚ ᱢᱟᱱᱮ ᱱᱚᱣᱟ ᱞᱮᱠᱟ ᱚᱨᱤᱡᱤᱱᱟᱞ ᱤᱭᱟᱹ ᱫᱚ ᱵᱟᱭ ᱦᱤᱡᱩᱜ ᱠᱟᱱᱟ ᱥᱟᱰᱮ ᱫᱚ᱾ ᱟᱫᱚ ᱵᱟᱫᱽᱫᱷᱚᱜ ᱠᱟᱱᱟ ᱵᱚᱱ᱾ ᱪᱚᱲᱟᱜ ᱞᱮᱠᱟ ᱢᱤᱫᱴᱟᱝ᱾ ᱥᱚᱢᱚᱭ ᱤᱫᱤ ᱠᱟᱛᱮ ᱵᱚᱱ ᱵᱟᱫᱽᱫᱷᱚ ᱠᱟᱱᱟ᱾ ᱟᱨ ᱵᱟᱠᱷᱟᱱ ᱫᱚ ᱱᱤᱡᱟᱜ ᱢᱟ ᱱᱤᱡ ᱠᱟᱱ ᱜᱮᱭᱟ᱾ ᱦᱳᱭ, ᱟᱫᱚ ᱱᱚᱣᱟ ᱠᱚ ᱡᱟᱭᱜᱟ ᱨᱮ ᱦᱟᱸᱜ ᱵᱟᱵᱚ ᱵᱮᱵᱚᱦᱟᱨᱮᱫ ᱠᱷᱟᱱ, ᱯᱟᱞᱮ ᱟᱵᱚᱣᱟᱜ ᱥᱟᱶᱛᱟ ᱪᱮᱛᱟᱱ ᱨᱮ ᱡᱟᱦᱟᱸᱭ ᱠᱚ ᱱᱤᱛᱚᱜ ᱜᱟᱬᱟ ᱠᱚ ᱦᱤᱡᱩᱜ ᱠᱟᱱ ᱛᱟᱵᱚᱱᱟ, ᱟᱞᱮ ᱞᱮᱠᱟᱱ ᱠᱚ, ᱛᱚ ᱱᱩᱠᱩ ᱠᱚ ᱯᱟᱞᱮᱫ ᱱᱚᱣᱟ ᱠᱚ ᱵᱟᱹᱜᱤᱭᱟᱜ ᱛᱟᱵᱚᱱᱟ᱾ ᱟᱫᱚ ᱧᱮᱞᱚᱜ ᱠᱟᱱᱟ, ᱟᱹᱛᱩ ᱫᱤᱥᱚᱢ ᱠᱚᱨᱮ ᱦᱚᱸ ᱟᱹᱰᱤ ᱜᱟᱱ, ᱢᱟᱱᱮ, ᱴᱚᱞᱟ ᱠᱚᱨᱮ ᱫᱚ ᱛᱩᱢᱫᱟᱜ ᱴᱟᱢᱟᱠ ᱰᱷᱟᱠ ᱵᱟᱝ ᱛᱟᱦᱮᱱ ᱠᱟᱱᱟ᱾ ᱵᱷᱟᱲᱟ ᱠᱟᱛᱮ ᱠᱚ ᱪᱚᱲᱟᱜ ᱠᱟᱱᱟ, ᱦᱮᱸ᱾ ᱟᱫᱚ ᱱᱤᱛᱚᱜ ᱫᱚ ᱱᱟᱛᱮ ᱯᱷᱮᱰᱟᱛ ᱥᱮᱱ ᱠᱷᱚᱱ ᱦᱚᱸᱵᱚᱱ ᱤᱫᱤ ᱟᱹᱜᱩᱭ ᱢᱟ, ᱚᱸᱰᱮ ᱠᱷᱚᱱ ᱦᱚᱸᱵᱚᱱ ᱨᱤᱠᱟᱹᱭ ᱢᱟ ᱡᱮ ᱛᱩᱢᱫᱟᱜ ᱴᱟᱢᱟᱠ ᱰᱷᱟᱠ ᱪᱚᱲᱪᱩᱲᱤ ᱫᱚ ᱯᱨᱚᱛᱮᱠ ᱟᱹᱛᱩ ᱨᱮ ᱛᱟᱦᱮᱱ ᱢᱟ᱾ ᱛᱟᱦᱮᱱ ᱢᱟ, ᱦᱮᱸ᱾ ᱚᱱᱟ ᱦᱚᱸᱵᱚᱱ ᱨᱤᱠᱟᱹᱭ ᱢᱟ᱾ ᱟᱨ ᱵᱟᱝᱠᱷᱟᱱ ᱫᱚ ᱤᱯᱷᱮᱠᱴ ᱫᱚ ᱯᱟᱲᱟᱜᱼᱟ᱾ ᱚᱠᱟ ᱠᱟᱱᱟ ᱫᱚᱝ, ᱚᱠᱟ ᱠᱟᱱᱟ ᱞᱟᱜᱽᱬᱮ, ᱚᱠᱟ ᱠᱟᱱᱟ ᱞᱩᱦᱨᱤ, ᱡᱷᱤᱠᱟᱹ, ᱦᱳᱭ᱾ ᱚᱱᱟ ᱦᱚᱸ ᱵᱟᱠᱚ ᱴᱷᱤᱠᱟᱹᱭᱟ ᱛᱟᱭᱚᱢ ᱛᱮ ᱟᱵᱚᱨᱮᱱ, ᱛᱟᱭᱚᱢ ᱨᱮᱱ ᱜᱟᱬᱟ ᱫᱚ᱾ ᱢᱟᱱᱮ ᱡᱩᱜᱽ ᱥᱟᱞᱟᱜ ᱛᱮ ᱛᱟᱲ ᱵᱚ ᱮᱢᱟ, ᱥᱟᱶᱛᱮ ᱟᱵᱚᱣᱟᱜ ᱡᱤᱱᱤᱥ ᱫᱚ ᱟᱞᱚᱵᱚ ᱦᱤᱲᱤᱧ ᱢᱟ᱾ ᱢᱩᱞ ᱟᱵᱚ ᱯᱷᱮᱰᱟᱛ ᱡᱤᱱᱤᱥ ᱫᱚ ᱟᱞᱚᱵᱚ ᱦᱤᱲᱤᱧ ᱢᱟ᱾ ᱟᱪᱪᱷᱟ, ᱟᱪᱪᱷᱟ᱾ ᱟᱨ ᱱᱤᱛᱚᱜ ᱠᱟᱱ ᱡᱟᱦᱟᱸ ᱥᱤᱝᱜᱟᱨ ᱠᱚ ᱦᱟᱸᱜ ᱠᱚ ᱟᱵᱚ ᱥᱤᱝᱜᱟᱨ ᱞᱟᱭᱤᱱ ᱨᱮᱠᱚ ᱛᱟᱲᱟᱢ ᱟᱠᱟᱜᱼᱟ ᱟᱨ ᱵᱟᱝ ᱡᱟᱸᱜᱟ ᱠᱚ ᱮᱢ ᱟᱠᱟᱜᱼᱟ, ᱛᱚ ᱱᱩᱠᱩ ᱠᱚ ᱠᱤᱪᱷᱤ ᱟᱫᱷᱟ ᱦᱟᱹᱵᱤᱡ ᱠᱚ ᱥᱮᱱᱚᱜ ᱠᱟᱱ ᱛᱮᱠᱚ ᱨᱩᱣᱟᱹᱲ ᱠᱟᱱᱟ, ᱟᱫᱚ ᱠᱚ ᱞᱟᱹᱭᱮᱜᱼᱟ ᱥᱮᱨᱮᱧ ᱞᱟᱭᱤᱱ ᱫᱚ ᱵᱟᱭ ᱵᱮᱥᱟ ᱢᱮᱱᱛᱮ᱾ ᱛᱚ ᱚᱱᱟ ᱤᱫᱤ ᱠᱟᱛᱮ ᱟᱹᱵᱤᱱ ᱪᱮᱫ ᱵᱤᱱ ᱞᱟᱹᱭᱟ? ᱦᱳᱭ, ᱟᱫᱚ ᱱᱚᱣᱟ ᱫᱚ ᱪᱷᱩᱴᱟᱹᱣ ᱦᱚᱸ ᱠᱟᱛᱷᱟ, ᱟᱨ ᱟᱡ ᱚᱱᱟᱨᱮ ᱛᱤᱱᱟᱹᱜ ᱮ ᱪᱟᱨᱪᱟ ᱟᱠᱟᱫᱼᱟ᱾ ᱱᱤᱛᱚᱜ ᱢᱟ ᱥᱚᱢᱚᱭ ᱥᱮᱴᱮᱨᱚᱜ ᱠᱟᱱᱟ, ᱪᱟᱨᱪᱟ ᱠᱟᱛᱮ ᱠᱚ ᱦᱤᱡᱩᱜ ᱠᱟᱱᱟ᱾ ᱦᱳᱭ, ᱦᱳᱭ᱾ ᱥᱮᱨᱮᱧ ᱪᱮᱫ ᱠᱟᱛᱮ ᱠᱚ ᱥᱮᱴᱮᱨᱚᱜ ᱠᱟᱱᱟ ᱱᱚᱣᱟ ᱞᱟᱭᱤᱱ ᱠᱚᱛᱮ, ᱚᱱᱠᱟ ᱦᱚᱸ ᱢᱤᱫᱴᱟᱝ ᱥᱚᱢᱚᱭ ᱥᱮᱴᱮᱨ ᱟᱠᱟᱱ ᱛᱟᱵᱚᱱᱟ᱾ ᱟᱫᱚ ᱚᱠᱟ ᱛᱮᱱᱟᱜ ᱨᱟᱹᱥᱠᱟᱹ ᱛᱮ ᱥᱮᱨᱮᱧ ᱜᱚᱫ ᱞᱮᱜᱼᱟ, ᱠᱤᱪᱷᱩ ᱫᱤᱱᱮ ᱥᱮᱨᱮᱧ ᱠᱮᱜᱼᱟ, ᱛᱟᱨᱯᱚᱨᱮ ᱵᱟᱹᱜᱤᱭᱟᱫᱟ, ᱱᱚᱝᱠᱟᱱ ᱡᱤᱱᱤᱥ ᱢᱟ ᱵᱟᱝ ᱠᱟᱱᱟ᱾ ᱵᱟᱝ ᱠᱟᱱᱟ, ᱦᱳᱭ᱾ ᱟᱫᱚ ᱦᱳᱭ, ᱯᱩᱭᱥᱟᱹ ᱯᱚᱛᱨᱚ, ᱴᱟᱠᱟ ᱯᱩᱭᱥᱟᱹ ᱧᱟᱢᱚᱜ ᱫᱷᱚᱨᱚ, ᱢᱟᱱᱮ ᱚᱱᱟ ᱫᱚ ᱢᱟᱱᱮ ᱟᱯᱱᱟᱨ ᱴᱷᱮᱱᱟᱜ ᱠᱟᱛᱷᱟ ᱠᱟᱱᱟ᱾ ᱟᱯᱱᱟᱨ ᱦᱚᱲ ᱛᱤᱱᱟᱹᱜ ᱦᱚᱲᱮᱢ ᱠᱩᱥᱤ ᱦᱚᱪᱚ ᱫᱟᱲᱮᱭᱟᱭ ᱠᱟᱱᱟ ᱟᱲᱟᱝ ᱛᱮ, ᱟᱨ ᱚᱱᱟ ᱥᱟᱶᱛᱮ ᱢᱟᱱᱮ ᱟᱛᱩ ᱨᱮ ᱛᱟᱦᱮᱸ ᱠᱟᱛᱮ ᱦᱚᱸ ᱟᱲᱟᱝ ᱵᱮᱥ ᱛᱟᱢᱟ, ᱚᱱᱟ ᱫᱚ ᱪᱤᱠᱟᱹᱛᱮ ᱦᱳᱭ, ᱜᱟᱱᱚᱜᱼᱟ? ᱪᱤᱠᱟᱹᱛᱮ? ᱵᱟᱵᱤᱱ ᱥᱚᱫᱚᱨ ᱞᱮᱠᱷᱟᱱ᱾ ᱵᱟᱝ ᱥᱚᱫᱚᱨ ᱞᱮᱱᱠᱷᱟᱱ ᱫᱤᱥᱚᱢ ᱦᱚᱲ ᱛᱟᱞᱟᱨᱮ, ᱦᱳᱭ, ᱦᱳᱭ, ᱚᱱᱟ ᱦᱚᱸ ᱡᱮᱢᱚᱱ ᱜᱟᱱ ᱢᱟᱵᱚᱱ᱾ ᱤᱱᱟᱹᱠᱷᱟᱱ ᱫᱚ ᱦᱚᱭᱛᱳ ᱯᱟᱪᱮ ᱱᱚᱣᱟ ᱦᱚᱸ ᱟᱯᱟᱥᱩᱞᱚᱜ ᱰᱟᱦᱟᱨ ᱫᱚ ᱧᱟᱢᱚᱜᱼᱟ᱾ ᱱᱚᱣᱟ ᱠᱷᱚᱱ ᱦᱚᱸ ᱢᱚᱴᱟᱢᱩᱴᱤ ᱟᱵᱚᱣᱟᱜ ᱯᱷᱮᱢᱤᱞᱤ ᱦᱚᱸ ᱪᱚᱲᱟᱣ ᱦᱩᱭ ᱫᱟᱲᱮᱭᱟᱜ ᱜᱮᱭᱟ᱾ ᱠᱤᱱᱛᱩ ᱡᱟᱦᱟᱸ ᱡᱩᱫᱤ ᱠᱚᱱᱴᱤᱱᱤᱭᱩ ᱱᱚᱣᱟ ᱡᱤᱱᱤᱥ ᱥᱮ ᱠᱚᱱᱴᱤᱱᱤᱭᱩ ᱫᱚᱦᱚᱭᱟᱭ, ᱦᱳᱭ, ᱟᱨ ᱡᱩᱫᱤ ᱟᱫᱷᱟᱨ ᱵᱟᱹᱜᱤᱭᱟᱭ ᱛᱚ ᱠᱷᱟᱨᱟᱯ ᱜᱮ ᱢᱮᱛᱟᱜᱼᱟᱭ᱾ ᱦᱳᱭ, ᱪᱷᱩᱴᱟᱹᱣ ᱠᱚᱜ ᱢᱟᱭ᱾ ᱪᱷᱩᱴᱟᱹᱣ ᱠᱚᱜ ᱢᱟᱭ᱾ ᱦᱳᱭ, ᱦᱳᱭ᱾ ᱟᱪᱪᱷᱟ, ᱟᱨ ᱱᱤᱛᱚᱜ ᱟᱵᱚ ᱡᱟᱦᱟᱸ ᱥᱮᱨᱮᱧ ᱪᱚᱴ ᱛᱮᱵᱚ ᱟᱹᱜᱩᱭᱮᱫᱼᱟ ᱟᱨ ᱵᱟᱝ ᱥᱮᱨᱮᱧ ᱞᱮᱠᱟ ᱛᱮᱵᱚ ᱮᱢᱟ ᱠᱚ ᱠᱟᱱᱟ, ᱡᱟᱦᱟᱸ ᱥᱮᱨᱮᱧ ᱟᱸᱡᱚᱢ ᱦᱚᱪᱚᱭᱮᱫ ᱠᱚᱣᱟ ᱵᱚ, ᱛᱚ ᱱᱚᱣᱟ ᱨᱮᱱᱟᱜ ᱥᱤᱠᱷᱱᱟᱹᱛ ᱞᱮᱠᱟᱱᱟᱜ ᱢᱮᱱᱟᱜᱼᱟ ᱪᱮ ᱵᱟᱝᱜᱮ ᱱᱚᱣᱟ ᱥᱮᱨᱮᱧ ᱪᱮᱛᱟᱱ ᱨᱮ? ᱢᱮᱱᱟᱜ ᱜᱮᱭᱟ᱾ ᱞᱟᱜᱮ ᱫᱷᱟᱨᱟ ᱢᱟᱱᱮ ᱦᱚᱲ ᱟᱨᱦᱚᱸ ᱠᱚ, ᱢᱟᱱᱮ ᱦᱚᱲᱟᱜ ᱞᱩᱛᱩᱨ ᱨᱮ ᱛᱟᱠᱮᱨᱚᱜ ᱠᱷᱟᱱ ᱱᱚᱣᱟ ᱥᱮᱨᱮᱧ ᱠᱚᱛᱮ ᱜᱮ ᱛᱟᱠᱮᱨᱚᱜᱼᱟ᱾ ᱚᱱᱟ ᱨᱮᱫᱚ ᱟᱹᱰᱤ ᱰᱷᱮᱨ ᱢᱮᱱᱟᱜᱼᱟ ᱥᱤᱠᱷᱱᱟᱹᱛ ᱫᱚ᱾ ᱢᱟᱱᱮ ᱥᱮᱨᱮᱧ ᱞᱮᱠᱟ ᱛᱮᱫᱚ᱾ ᱦᱳᱭ, ᱵᱩᱡᱷᱟᱹᱣ ᱞᱮᱠᱷᱟᱱ ᱜᱮ ᱚᱱᱟ ᱡᱟᱦᱟᱸ ᱥᱮᱨᱮᱧ ᱠᱚ, ᱚᱱᱟ ᱡᱩᱫᱤ ᱚᱱᱛᱚᱨ ᱵᱷᱤᱛᱤᱨ ᱛᱮ ᱡᱩᱫᱤ ᱵᱩᱡᱷᱟᱹᱣᱟ, ᱦᱳᱭ, ᱵᱷᱤᱛᱤᱨ ᱛᱮ ᱤᱫᱤᱭᱟᱭ, ᱦᱳᱭ, ᱡᱩᱫᱤ ᱨᱟᱹᱥᱠᱟᱹ ᱛᱮ ᱤᱫᱤᱭᱟ, ᱛᱚᱵᱮ ᱠᱷᱟᱱ ᱫᱚ ᱚᱱᱟ ᱫᱚ ᱵᱟᱭ ᱵᱩᱡᱷᱟᱹᱣ ᱫᱟᱲᱮᱭᱟᱜᱼᱟ᱾ ᱡᱩᱫᱤ ᱱᱚᱝᱠᱟ ᱵᱷᱤᱛᱤᱨ ᱧᱚᱜ ᱛᱮ ᱤᱫᱤᱭᱟ, ᱛᱚᱵᱮ ᱠᱷᱟᱱ ᱫᱚ ᱚᱱᱟ ᱨᱮᱱᱟᱜ ᱞᱟᱵᱷ ᱫᱚ ᱢᱮᱱᱟᱜᱼᱟ᱾ ᱟᱨ ᱜᱟᱵᱟᱱ ᱦᱚᱸ ᱚᱱᱠᱟ ᱦᱩᱭ ᱠᱚᱜ ᱢᱟ᱾ ᱦᱳᱭ, ᱦᱳᱭ᱾ ᱜᱟᱱᱟᱜ ᱜᱟᱵᱟᱱ, ᱦᱳᱭ, ᱚᱱᱠᱟᱱ ᱥᱮᱨᱮᱧ ᱦᱚᱸ ᱟᱹᱛᱷᱟᱹᱲᱤ ᱦᱟᱸᱜ ᱡᱮ ᱵᱮᱱᱟᱣ ᱜᱤᱰᱤ᱾ ᱟᱹᱛᱷᱟᱹᱲᱤ ᱚᱞ ᱜᱤᱰᱤ ᱦᱚᱸ ᱚᱱᱠᱟ ᱦᱚᱸ ᱵᱟᱝ ᱜᱟᱱᱚᱜᱼᱟ᱾ ᱦᱳᱭ᱾ ᱜᱟᱵᱟᱱ ᱦᱚᱸ ᱚᱱᱠᱟᱱ ᱠᱚ ᱜᱟᱵᱟᱱᱤᱭᱟᱹ, ᱚᱱᱠᱟᱱ ᱠᱚ ᱚᱱᱚᱞᱤᱭᱟᱹ, ᱩᱱᱠᱩ ᱠᱚ ᱴᱷᱮᱱ ᱠᱷᱚᱱᱟᱜ ᱟᱵᱟᱨ ᱠᱷᱚᱱ ᱵᱚᱱ ᱛᱩᱢᱟᱹᱞ ᱢᱟ᱾ ᱤᱱᱟᱹ ᱠᱷᱟᱱ ᱫᱚ? ᱚᱱᱟ ᱦᱚᱸ ᱢᱟᱱᱮ ᱦᱚᱲ ᱠᱚ ᱠᱩᱥᱤᱭᱟᱜ ᱜᱮᱭᱟ᱾ ᱡᱚᱛᱚ ᱦᱚᱲ ᱠᱚ ᱠᱩᱥᱤᱭᱟᱜᱼᱟ, ᱥᱟᱶᱛᱮ ᱥᱟᱶᱛᱟ ᱪᱚᱴ ᱨᱮᱦᱚᱸ ᱱᱚᱣᱟ ᱵᱷᱟᱹᱜᱤ ᱯᱨᱚᱵᱷᱟᱵᱽ ᱦᱚᱸ ᱯᱟᱲᱟᱜ ᱛᱟᱵᱚᱱᱟ ᱱᱚᱣᱟ ᱤᱫᱤ ᱠᱟᱛᱮ᱾ ᱦᱮᱸ᱾ ᱟᱨ ᱱᱤᱛᱚᱜᱟᱜ ᱱᱚᱣᱟ ᱡᱩᱜᱽ ᱥᱟᱶᱛᱮ ᱟᱵᱚ ᱡᱩᱫᱤ ᱞᱟᱦᱟᱜ ᱥᱮᱱ ᱵᱚ ᱢᱚᱱᱮᱭᱮᱫ ᱜᱮᱭᱟ, ᱟᱵᱚ ᱦᱟᱸᱜ ᱡᱟᱦᱟᱸ ᱞᱟᱭᱤᱱ ᱛᱮᱵᱚ ᱥᱮᱱᱚᱜ ᱠᱟᱱᱟ ᱟᱨ ᱵᱟᱝ ᱵᱚ ᱟᱯᱱᱟᱨ ᱠᱟᱜᱼᱟ, ᱛᱚ ᱱᱚᱣᱟ ᱞᱟᱭᱤᱱ ᱟᱵᱚ ᱡᱟᱦᱟᱸ ᱢᱚᱰᱮᱞ ᱥᱮᱱ ᱦᱟᱸᱜ, ᱮᱱᱟᱝ ᱞᱤᱧ ᱞᱟᱹᱭ ᱠᱮᱫ ᱛᱟᱵᱚᱱ ᱢᱚᱰᱮᱞ ᱥᱮᱱ, ᱛᱚ ᱢᱚᱰᱮᱞ ᱥᱮᱱ ᱱᱤᱛᱚᱜ ᱟᱹᱵᱤᱱᱟᱜ ᱢᱚᱱᱮ ᱢᱮᱱᱟᱜᱼᱟ ᱠᱤ ᱢᱚᱰᱮᱞ ᱥᱮᱱ ᱦᱟᱸᱜ ᱢᱤᱫ ᱫᱤᱱ ᱦᱤᱞᱳᱜ ᱵᱤᱱ ᱥᱮᱱᱚᱜ ᱜᱮᱭᱟ ᱢᱮᱱᱛᱮ? ᱚᱱᱠᱟ ᱫᱚ ᱚᱱᱟ ᱫᱚ ᱠᱩᱥᱤ ᱨᱟᱹᱥᱠᱟᱹ ᱛᱮ ᱚᱠᱛᱚ ᱡᱟᱹᱱᱤᱡ ᱜᱮᱞᱤᱧ ᱥᱮᱨᱮᱧ ᱵᱟᱲᱟ ᱟᱠᱟᱫ ᱜᱮᱭᱟ ᱢᱤᱫ ᱵᱟᱨ᱾ ᱦᱳᱭ᱾ ᱟᱨ ᱚᱱᱠᱟ ᱫᱚ ᱱᱟᱦᱟᱜ ᱢᱚᱱᱮ ᱫᱚ ᱵᱟᱭ ᱢᱮᱱ ᱟᱠᱟᱫᱼᱟ᱾ ᱟᱪᱪᱷᱟ᱾ ᱢᱤᱫ ᱵᱟᱨ ᱚᱠᱟ ᱠᱚᱨᱮ ᱞᱤᱧ ᱠᱩᱥᱤᱭᱮᱱ ᱠᱷᱟᱱ ᱢᱤᱫ ᱵᱟᱨ᱾ ᱟᱪᱪᱷᱟ᱾ ᱵᱟᱝ, ᱟᱫᱚᱞᱤᱧ ᱞᱟᱹᱭᱮᱫᱼᱟ, ᱪᱮᱫᱟᱜ ᱥᱮ ᱟᱫᱚᱞᱤᱧ ᱞᱟᱹᱭᱮᱫᱼᱟ ᱢᱩᱪᱟᱹᱫ ᱚᱠᱛᱚ ᱨᱮ ᱡᱮ ᱢᱤᱫᱴᱟᱝ ᱜᱟᱱ ᱵᱟᱝᱠᱷᱟᱱ ᱵᱟᱨᱭᱟ ᱜᱟᱱ ᱢᱚᱰᱮᱞ ᱞᱤᱧ ᱵᱮᱱᱟᱣ ᱦᱚᱴᱚ ᱠᱟᱜ ᱛᱮ᱾ ᱵᱟᱝᱟ, ᱚᱱᱠᱟ ᱢᱟ ᱱᱚᱜᱼᱚᱭ ᱟᱹᱞᱤᱧ ᱩᱲᱤᱭᱟ ᱦᱚᱸᱞᱤᱧ ᱥᱮᱨᱮᱧ ᱟᱠᱟᱫᱼᱟ᱾ ᱟᱪᱪᱷᱟ, ᱢᱤᱫ ᱵᱟᱨ᱾ ᱦᱮᱸ᱾ ᱢᱟᱜᱤ ᱵᱩᱱᱤ ᱠᱮᱵᱮ ᱥᱤᱞᱤᱠ ᱥᱟᱹᱲᱤ᱾ ᱟᱪᱪᱷᱟ᱾ ᱟᱨ ᱚᱱᱟ ᱥᱟᱶᱛᱮ ᱦᱟᱭ ᱥᱠᱩᱞ ᱡᱮᱵᱮ ᱡᱟᱣᱛᱷᱩᱞᱩ, ᱚᱱᱠᱟᱱᱟᱜ ᱢᱤᱫ ᱵᱟᱨ ᱦᱚᱸᱞᱤᱧ ᱥᱮᱨᱮᱧ ᱟᱠᱟᱫ ᱜᱮᱭᱟ᱾ ᱡᱮ ᱚᱱᱟ ᱦᱚᱸᱠᱚ ᱠᱩᱥᱤ ᱠᱟᱜ ᱜᱮᱭᱟ᱾ ᱦᱚᱸ, ᱚᱱᱟ ᱦᱚᱸᱠᱚ ᱠᱩᱥᱤ ᱟᱠᱟᱫ ᱜᱮᱭᱟ᱾ ᱦᱮᱸ᱾ ᱢᱟᱱᱮ ᱟᱫᱚ ᱱᱟᱣᱟ ᱠᱚ ᱚᱠᱟ ᱞᱮᱠᱟ ᱞᱤᱧ ᱪᱟᱨᱪᱟᱭᱮᱫᱼᱟ, ᱦᱮᱸ, ᱟᱫᱚ ᱱᱚᱣᱟ ᱫᱚ ᱵᱤᱰᱟᱹᱣ ᱞᱮᱠᱟ᱾ ᱟᱪᱪᱷᱟ, ᱟᱪᱪᱷᱟ᱾ ᱦᱚᱲ ᱠᱚ ᱠᱩᱥᱤᱭᱟᱜ ᱠᱟᱱᱟ ᱥᱮ ᱵᱟᱝ? ᱦᱚᱲ ᱠᱚ ᱠᱩᱥᱤᱭᱟᱜ ᱠᱟᱱᱟ ᱥᱮ ᱵᱟᱝᱟ, ᱮᱴᱟᱜ ᱨᱤᱱ ᱩᱲᱤᱭᱟ ᱠᱚ, ᱵᱟᱝᱜᱟᱞᱤ ᱠᱚ, ᱚᱱᱠᱟ ᱦᱚᱸ ᱢᱮᱱᱟᱜ ᱜᱮᱭᱟ᱾ ᱵᱟᱝᱜᱟᱞᱤ ᱵᱟᱝᱠᱷᱟᱱ ᱦᱤᱱᱫᱤ ᱥᱮᱱ ᱦᱚᱸ ᱢᱤᱫ ᱵᱟᱨ ᱞᱤᱧ ᱥᱮᱨᱮᱧ ᱞᱟᱜᱟᱫ ᱞᱤᱧ ᱨᱤᱠᱟᱹ ᱵᱟᱲᱟ ᱟᱠᱟᱫ ᱜᱮᱭᱟ, ᱵᱤᱰᱟᱹᱣ ᱞᱮᱠᱟ᱾ ᱟᱪᱪᱷᱟ, ᱟᱪᱪᱷᱟ᱾ ᱟᱫᱚ ᱚᱱᱟ ᱫᱚ ᱪᱮᱫ ᱦᱚᱸ ᱵᱟᱝᱟ᱾ ᱟᱫᱚ ᱱᱚᱣᱟ ᱢᱟ ᱪᱮᱫᱟᱜ ᱥᱮ ᱦᱤᱱᱫᱤ ᱨᱤᱱ ᱦᱚᱸ ᱟᱵᱚᱣᱟᱜ ᱛᱮᱠᱚ ᱥᱮᱨᱮᱧ ᱟᱠᱟᱫ ᱜᱮᱭᱟ᱾ ᱢᱤᱫ ᱵᱟᱨ ᱠᱚ ᱥᱮᱨᱮᱧ ᱟᱠᱟᱫ ᱜᱮᱭᱟ᱾ ᱢᱚᱦᱚᱢᱢᱚᱫ ᱟᱡᱤᱡ ᱠᱚ, ᱦᱳᱭ, ᱦᱳᱭ᱾ ᱵᱟᱵᱩᱞ ᱥᱩᱯᱨᱤᱭᱚ ᱠᱚ᱾ ᱵᱟᱵᱩᱞ ᱥᱩᱯᱨᱤᱭᱚ ᱠᱚ᱾ ᱟᱫᱚ ᱟᱹᱵᱤᱱ ᱦᱚᱸᱵᱤᱱ ᱢᱚᱱᱮ ᱟᱠᱟᱫ ᱜᱮᱭᱟ ᱵᱟᱝᱟ ᱢᱤᱫ ᱫᱤᱱ ᱦᱤᱞᱳᱜ ᱚᱱᱟ ᱦᱤᱱᱫᱤ ᱠᱤ ᱡᱟᱦᱟᱱᱟᱜ ᱟᱨ ᱢᱤᱫᱴᱮᱱ ᱱᱚᱝᱠᱟᱱᱟᱜ ᱵᱤᱱ ᱥᱮᱨᱮᱧ ᱧᱚᱜ ᱜᱮᱭᱟ? ᱩᱲᱤᱭᱟ ᱨᱤᱱ ᱦᱚᱸᱠᱚ ᱥᱮᱨᱮᱧ ᱟᱠᱟᱫ ᱜᱮᱭᱟ᱾ ᱟᱪᱪᱷᱟ, ᱟᱪᱪᱷᱟ᱾ ᱥᱚᱠᱛᱤ ᱢᱤᱥᱨᱟ᱾ ᱥᱚᱠᱛᱤ ᱢᱤᱥᱨᱟ᱾ ᱟᱫᱚ ᱚᱱᱠᱟ ᱜᱮ, ᱟᱫᱚ ᱱᱚᱣᱟ ᱦᱚᱸ ᱵᱤᱰᱟᱹᱣ ᱞᱮᱠᱟ ᱟᱵᱚ ᱵᱚᱱ ᱥᱮᱨᱮᱧ ᱠᱟᱜᱼᱟ᱾ ᱟᱪᱪᱷᱟ, ᱟᱪᱪᱷᱟ, ᱴᱷᱤᱠ ᱜᱮᱭᱟ, ᱟᱹᱰᱤ ᱱᱟᱯᱟᱭ᱾ ᱛᱚ ᱟᱵᱚ ᱛᱮᱦᱮᱧ ᱥᱮᱨᱮᱧ ᱨᱮᱱᱟᱜ ᱠᱟᱛᱷᱟᱭᱮᱫ ᱠᱷᱟᱱ ᱵᱚ, ᱟᱹᱵᱤᱱ ᱧᱮᱧᱮᱞᱤᱭᱟᱹ ᱦᱚᱲ ᱠᱚ ᱛᱟᱞᱟᱨᱮ ᱢᱤᱫᱴᱟᱝ ᱪᱤᱨᱜᱟᱹᱞ ᱞᱮᱠᱟᱱᱟᱜ ᱟᱨ ᱵᱟᱝ ᱚᱱᱠᱟᱱᱟᱜ ᱥᱤᱠᱷᱱᱟᱹᱛ ᱞᱮᱠᱟᱱᱟᱜ ᱥᱮᱨᱮᱧ ᱵᱤᱱ ᱥᱮᱨᱮᱧ ᱧᱚᱜ ᱞᱮᱠᱷᱟᱱ ᱟᱹᱰᱤ ᱱᱟᱯᱟᱭ ᱠᱚᱜᱼᱟ᱾ ᱦᱳᱭ, ᱟᱫᱚ ᱢᱤᱫᱴᱮᱱ ᱦᱟᱸᱜ ᱞᱤᱧ ᱥᱮᱨᱮᱧᱮᱫ ᱛᱟᱵᱚᱱᱟ ᱛᱚᱵᱮ᱾ ᱵᱟᱵᱟᱭ ᱨᱚᱦᱮᱫ ᱨᱮᱫᱚ ᱟᱞᱚᱢ ᱠᱟᱹᱦᱤᱥᱚᱜᱼᱟ ᱵᱟᱹᱵᱩ ᱨᱮ ᱫᱤᱞ, ᱫᱟᱲᱮ ᱜᱮᱪᱚᱭ ᱮᱢᱟᱢ ᱠᱟᱱᱟ᱾ ᱵᱟᱹᱵᱩ ᱨᱮ ᱫᱤᱞ, ᱫᱟᱲᱮ ᱜᱮᱪᱚᱭ ᱮᱢᱟᱢ ᱠᱟᱱᱟ᱾ ᱟᱭᱳᱭ ᱮᱜᱮᱨ ᱨᱮᱫᱚ ᱟᱢ ᱫᱚ ᱞᱟᱸᱫᱟ ᱡᱚᱝ ᱢᱮ ᱵᱟᱹᱵᱩ ᱨᱮ ᱢᱚᱱᱮ, ᱯᱮᱨᱮᱡ ᱟᱢᱮ ᱫᱩᱞᱟᱹᱲᱟᱢᱟ᱾ ᱵᱟᱹᱵᱩ ᱨᱮ ᱢᱚᱱᱮ, ᱯᱮᱨᱮᱡ ᱟᱢᱮ ᱫᱩᱞᱟᱹᱲᱟᱢᱟ᱾ ᱢᱟᱪᱮᱫ ᱮᱜᱮᱨ ᱨᱚᱦᱮᱫ ᱟᱢᱮᱢ ᱥᱟᱦᱟᱣ ᱞᱮᱠᱷᱟᱱ ᱵᱟᱹᱵᱩ ᱨᱮ ᱟᱹᱠᱤᱞ ᱜᱮᱭᱟᱱ ᱠᱚᱫᱚᱢ ᱟᱢᱮᱴ ᱡᱚᱝᱟ᱾ ᱵᱟᱹᱵᱩ ᱨᱮ ᱟᱹᱠᱤᱞ ᱜᱮᱭᱟᱱ ᱠᱚᱫᱚᱢ ᱟᱢᱮᱴ ᱡᱚᱝᱟ᱾ ᱡᱩᱨᱤ ᱜᱟᱛᱮ ᱮᱜᱮᱨ ᱫᱚ ᱟᱢ ᱫᱚ ᱠᱟᱬᱟ ᱠᱟᱞᱟ, ᱵᱟᱹᱵᱩ ᱨᱮ ᱜᱷᱟᱨᱚᱸᱡᱽ ᱛᱟᱦᱮᱱ ᱛᱟᱹᱵᱤᱱ ᱨᱤᱞᱟᱹᱢᱟᱞᱟ᱾ ᱵᱟᱹᱵᱩ ᱨᱮ ᱜᱷᱟᱨᱚᱸᱡᱽ ᱛᱟᱦᱮᱱ ᱛᱟᱹᱵᱤᱱ ᱨᱤᱞᱟᱹᱢᱟᱞᱟ᱾ ᱵᱟᱹᱵᱩ ᱨᱮ ᱜᱷᱟᱨᱚᱸᱡᱽ ᱛᱟᱦᱮᱱ ᱛᱟᱹᱵᱤᱱ ᱨᱤᱞᱟᱹᱢᱟᱞᱟ᱾ ᱡᱟᱭᱦᱳᱠ ᱜᱚᱢᱠᱮ, ᱱᱚᱣᱟ ᱥᱮᱨᱮᱧ ᱟᱹᱰᱤ ᱥᱤᱠᱷᱱᱟᱹᱛ ᱥᱮᱨᱮᱧ ᱜᱮᱵᱤᱱ ᱥᱮᱨᱮᱧ ᱟᱸᱡᱚᱢᱟᱫ ᱵᱚᱱᱟ᱾ ᱟᱥᱟᱭᱟᱞᱤᱧ ᱱᱚᱣᱟ ᱥᱟᱱᱟᱢ ᱦᱚᱲ ᱜᱮᱠᱚ ᱠᱩᱥᱤᱭᱟᱜ ᱛᱟᱵᱚᱱᱟ, ᱪᱮᱫᱟᱜ ᱥᱮ ᱱᱤᱛᱚᱜᱟᱜ ᱡᱩᱜᱽ ᱨᱮ ᱡᱩᱫᱤ ᱱᱚᱝᱠᱟᱱᱟᱜ ᱥᱮᱨᱮᱧ ᱨᱟᱦᱟᱛᱮ ᱟᱨ ᱵᱟᱝ ᱱᱚᱝᱠᱟᱱᱟᱜ ᱥᱮᱨᱮᱧ ᱛᱮ ᱵᱟᱝ ᱵᱚ ᱢᱮᱫ ᱞᱩᱛᱩᱨᱟᱜᱼᱟ, ᱡᱟᱦᱟᱸ ᱥᱮᱨᱮᱧ ᱨᱟᱹᱲ ᱛᱮᱵᱤᱱ ᱥᱚᱫᱚᱨ ᱠᱮᱜᱼᱟ ᱫᱤᱥᱚᱢ ᱦᱚᱲ ᱠᱚ ᱛᱟᱞᱟᱨᱮ, ᱱᱚᱣᱟ ᱫᱚ ᱟᱹᱰᱤ ᱞᱩᱛᱩᱨᱟᱜ ᱫᱚᱨᱠᱟᱨᱚᱜ ᱠᱟᱱ ᱜᱮᱭᱟ᱾ ᱢᱟ ᱛᱚᱵᱮ ᱛᱮᱦᱮᱧᱟᱜ ᱚᱠᱛᱚ ᱦᱚᱸ ᱟᱹᱰᱤ ᱜᱟᱱ ᱜᱮ ᱦᱩᱭᱮᱱ ᱜᱮᱭᱟ᱾ ᱛᱚ ᱛᱮᱦᱮᱧ ᱥᱟᱯᱲᱟᱣ ᱞᱮᱱ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱵᱮᱥ ᱥᱴᱩᱰᱤᱭᱳ ᱨᱮ ᱟᱹᱵᱤᱱ ᱛᱮᱦᱮᱧ ᱫᱟᱢᱟᱱ ᱚᱠᱛᱚ ᱮᱢᱟᱛᱮ ᱱᱚᱣᱟ ᱡᱟᱭᱜᱟ ᱨᱮᱵᱤᱱ ᱥᱮᱴᱮᱨ ᱠᱟᱱᱟ, ᱟᱹᱰᱤ ᱟᱹᱰᱤ ᱥᱟᱨᱦᱟᱣ ᱜᱚᱢᱠᱮ, ᱡᱚᱦᱟᱨ ᱜᱮ᱾